ᱟᱭᱢᱟ ᱰᱷᱮᱨ᱾ ᱡᱚᱦᱟᱨ, ᱤᱧᱟᱹᱜ ᱧᱩᱛᱩᱢ ᱴᱩᱭᱞᱟᱹ ᱢᱟᱨᱰᱤ, ᱟᱹᱛᱩ ᱫᱷᱚᱨᱚᱢᱯᱩᱨ, ᱠᱷᱚᱨᱫᱟ ᱰᱤᱥᱴᱨᱤᱠᱴ᱾ ᱛᱚᱵᱮ ᱛᱤᱦᱤᱧ ᱡᱟᱦᱟᱸ ᱱᱚᱣᱟ ᱫᱷᱚᱨᱚᱢᱯᱩᱨ ᱨᱮ ᱟᱪᱠᱟ ᱢᱟᱪᱠᱟ ᱡᱟᱣᱨᱟ ᱦᱩᱭᱮᱱ ᱫᱚ ᱱᱚᱣᱟ ᱛᱮᱜᱮ ᱡᱮ ᱛᱤᱦᱤᱧ ᱟᱞᱮ 96 ᱞᱟᱦᱟ ᱠᱷᱚᱡ ᱟᱞᱮ ᱱᱚᱰᱮ ᱞᱮ ᱛᱟᱦᱮᱸ ᱠᱟᱱᱟ, 96 ᱨᱮᱫᱚᱞᱮ ᱫᱟᱹᱲ ᱠᱟᱜᱼᱟ᱾ ᱚᱱᱟ ᱛᱟᱭᱚᱢ ᱟᱨᱦᱚᱸ 98 ᱨᱮᱞᱮ ᱦᱮᱡ ᱧᱚᱜ ᱠᱟᱛᱮ ᱠᱮᱢᱯ ᱞᱮ ᱛᱟᱦᱮᱸ ᱠᱟᱱᱟ, ᱵᱟᱥᱛᱤ ᱵᱟᱞᱮ ᱵᱷᱤᱲᱟᱹᱣ ᱞᱮᱱᱟ᱾ ᱛᱚᱵᱮ 2014 ᱫᱚᱞᱮ ᱦᱮᱡᱼᱟ, ᱦᱮᱡ ᱠᱟᱛᱮ ᱟᱨᱦᱚᱸ 2014 ᱨᱮ ᱚᱸᱰᱮ ᱜᱚᱱᱰᱚᱜᱳᱞ ᱦᱩᱭᱮᱱ ᱞᱮᱠᱟᱛᱮ ᱟᱨᱦᱚᱸ ᱞᱮ ᱠᱮᱢᱯ ᱛᱮᱞᱮ ᱪᱟᱞᱟᱣᱱᱟ᱾ ᱤᱱᱟᱹ ᱚᱠᱛᱮ ᱨᱮ ᱠᱷᱚᱱ ᱟᱞᱮ ᱫᱚ ᱡᱟᱦᱟᱸ ᱨᱟᱵᱷᱟ ᱠᱚ ᱥᱟᱯᱷᱟ ᱠᱮᱫ, ᱤᱱᱟᱹ ᱚᱠᱛᱮ ᱫᱚ ᱟᱞᱮ ᱵᱟᱞᱮ ᱥᱟᱯᱷᱟ ᱫᱟᱲᱮᱭᱟᱜ ᱠᱚ ᱛᱟᱦᱮᱸ ᱠᱟᱱᱟ᱾ ᱱᱤᱛ ᱦᱚᱸ ᱵᱟᱞᱮ ᱥᱟᱯᱷᱟ ᱫᱟᱲᱮ ᱠᱟᱣᱫᱟ, ᱠᱟᱨᱚᱱ ᱛᱷᱚᱲᱟ ᱞᱮ ᱥᱟᱯᱷᱟ ᱞᱮᱠᱷᱟᱡ ᱜᱮ ᱯᱷᱚᱨᱮᱥᱴ ᱟᱞᱮ ᱠᱚ ᱞᱟᱜᱟᱭᱮᱫ ᱞᱮᱭᱟ ᱮᱱᱛᱮᱫ᱾ ᱛᱚᱵᱮ ᱛᱤᱦᱤᱧ ᱨᱚᱲ ᱨᱮᱱᱟᱜ ᱩᱫᱽᱫᱮᱥᱥᱚ ᱫᱚ ᱱᱚᱣᱟ ᱠᱟᱱ ᱜᱮᱭᱟ ᱡᱮ ᱟᱞᱮ ᱱᱩᱠᱩ ᱨᱟᱵᱷᱟ ᱟᱨ ᱦᱚᱲ ᱢᱤᱫ ᱛᱮᱞᱮ ᱫᱚᱠᱷᱚᱞ ᱠᱟᱜ ᱡᱟᱭᱜᱟ ᱯᱟᱹᱦᱤᱞ᱾ ᱱᱚᱣᱟ ᱡᱟᱭᱜᱟ ᱫᱚ ᱦᱟᱥᱟ ᱵᱚᱫᱚᱞ ᱦᱟᱥᱟ ᱠᱟᱱ ᱛᱟᱞᱮᱭᱟ, ᱦᱟᱱᱟ ᱦᱟᱞᱫᱤᱵᱟᱹᱲᱤ ᱨᱮᱱᱟᱜ ᱦᱟᱥᱟ ᱵᱚᱫᱚᱞ ᱦᱟᱥᱟ ᱠᱟᱱᱟ᱾ ᱛᱚᱵᱮ ᱚᱱᱟ ᱞᱮᱠᱟᱛᱮ ᱟᱞᱮ ᱡᱟᱦᱟᱸ ᱨᱟᱵᱷᱟ ᱟᱨ ᱦᱚᱲᱟᱜ ᱵᱟᱣᱩᱱᱰᱟᱨᱤ ᱢᱮᱱᱟᱜᱼᱟ, ᱚᱱᱟ ᱨᱟᱵᱷᱟ ᱥᱤᱫᱷᱟᱹ ᱛᱮ ᱟᱞᱮ ᱵᱟᱣᱩᱱᱰᱟᱨᱤ ᱞᱟᱜᱟᱣ ᱞᱮᱭᱟ᱾ ᱢᱮᱱᱠᱷᱟᱱ ᱛᱤᱦᱤᱧ ᱦᱚᱞᱟ ᱢᱟᱦᱫᱮᱨ GPS ᱦᱩᱭ ᱠᱟᱱᱟ, ᱡᱟᱦᱟᱸ ᱫᱚ ᱥᱳᱞᱟᱨ ᱯᱷᱮᱱᱥᱤᱝ ᱡᱟᱦᱟᱸ ᱠᱚ ᱮᱢᱟᱣ ᱞᱮ ᱠᱟᱱᱟ ᱥᱚᱨᱠᱟᱨ, ᱟᱞᱮ ᱚᱲᱟᱜ ᱯᱷᱮᱰ ᱯᱷᱮᱰ ᱛᱮ᱾ ᱛᱚᱵᱮ ᱟᱞᱮ ᱪᱟᱥᱟ ᱢᱟ ᱵᱟᱝ ᱵᱟᱧᱪᱟᱜ ᱛᱟᱞᱮᱭᱟ᱾ ᱚᱱᱟ ᱞᱮᱠᱟᱛᱮ ᱞᱮ ᱦᱩᱫᱤᱥ ᱮᱫᱟ, ᱟᱞᱮ ᱫᱚ ᱟᱞᱮ ᱠᱟᱴᱟ ᱦᱟᱱᱟ ᱨᱟᱵᱷᱟ ᱵᱟᱣᱩᱱᱰᱟᱨᱤ ᱟᱨ ᱦᱚᱲᱟᱜ ᱵᱟᱣᱩᱱᱰᱟᱨᱤ ᱯᱟᱹᱦᱤᱞ ᱨᱮ ᱱᱤᱛ ᱦᱚᱸ ᱢᱮᱱᱟᱜ ᱜᱮᱭᱟ᱾ ᱟᱞᱮ ᱱᱟᱠᱷᱟ ᱫᱚ ᱵᱟᱞᱮ ᱥᱟᱯᱷᱟ ᱛᱤᱭᱳᱜ ᱠᱟᱜ ᱛᱮ ᱥᱚᱨᱠᱟᱨᱮ ᱢᱮᱱᱫᱟ ᱚᱱᱟ ᱫᱚ ᱵᱟᱣᱩᱱᱰᱟᱨᱤ ᱠᱟᱱᱟ, ᱚᱱᱟ ᱫᱚ ᱵᱟᱣᱩᱱᱰᱟᱨᱤ ᱫᱚ ᱵᱟᱝ ᱠᱟᱱᱟ, ᱟᱯᱮ ᱫᱚ ᱱᱚᱛᱮ ᱛᱮᱯᱮ ᱧᱟᱢᱟ, ᱮᱱᱛᱮ ᱟᱯᱮᱭᱟᱜ ᱦᱟᱥᱟ ᱠᱟᱹᱢᱤ ᱫᱚ ᱵᱟᱝ ᱦᱩᱭ ᱠᱟᱱ ᱛᱟᱞᱮᱭᱟ᱾ ᱟᱨᱮ ᱦᱟᱥᱟ ᱟᱞᱮᱭᱟᱜ ᱠᱟᱹᱢᱤ ᱵᱟᱝ ᱦᱩᱭ ᱦᱚᱪᱚᱣᱟᱱ, ᱡᱟᱭᱜᱟ ᱛᱚ ᱵᱟᱧᱪᱟᱜ ᱛᱟᱞᱮᱭᱟ ᱦᱳ᱾ ᱡᱟᱭᱜᱟ ᱟᱞᱮ ᱵᱟᱧᱪᱟᱣ ᱨᱮᱱᱟᱜ ᱡᱟᱹᱨᱩᱲ, ᱪᱟᱥᱟ ᱵᱟᱧᱪᱟᱣ ᱨᱮᱱᱟᱜ ᱡᱟᱹᱨᱩᱲ᱾ ᱟᱞᱮ ᱱᱤᱛ ᱱᱟᱣᱟ ᱛᱮ ᱥᱚᱨᱠᱟᱨ ᱡᱟᱦᱟᱸ ᱵᱟᱣᱩᱱᱰᱟᱨᱤ ᱞᱮ ᱠᱟᱱᱟ, ᱥᱳᱞᱟᱨ ᱯᱷᱮᱱᱥᱤᱝ ᱮ ᱮᱢᱚᱜ ᱠᱟᱱᱟ, ᱟᱞᱮ ᱛᱤᱥ ᱦᱚᱸ ᱚᱱᱟ ᱵᱟᱞᱮ ᱟᱸᱜᱚᱪᱟ᱾ ᱟᱞᱮ ᱫᱚ ᱨᱟᱵᱷᱟ ᱡᱟᱦᱟᱸ ᱱᱤᱛ ᱵᱚᱨᱛᱚᱢᱟᱱ ᱢᱮᱱᱟᱜ ᱛᱟᱠᱚᱣᱟ, ᱚᱱᱟ ᱥᱤᱫᱷᱟᱹ ᱜᱮᱞᱮ ᱞᱟᱜᱟᱣ ᱞᱮᱭᱟ, ᱟᱨ ᱚᱱᱟ ᱜᱮ ᱟᱞᱮ ᱠᱷᱟᱹᱴᱤᱣ ᱠᱟᱜᱼᱟ, ᱚᱱᱟ ᱜᱮ ᱞᱟᱜᱟᱣ ᱞᱮᱭᱟ᱾ ᱯᱩᱨᱩᱵ ᱱᱟᱠᱷᱟ ᱦᱚᱸ ᱩᱱᱠᱩ ᱨᱟᱵᱷᱟ ᱤᱭᱟᱹ ᱢᱮᱱᱟᱜ ᱠᱚᱣᱟ, ᱢᱮᱪᱚᱜ ᱢᱮᱱᱟᱜ ᱠᱚᱣᱟ, ᱩᱱᱠᱩ ᱫᱚ ᱦᱟᱱᱟ ᱥᱟᱨᱵᱟᱝ ᱨᱮᱱᱟᱜ ᱢᱟᱹᱴᱷᱟᱹᱨᱤ ᱥᱤᱫᱷᱟᱹᱣ ᱠᱟᱜ, ᱩᱱᱠᱩ ᱥᱤᱫᱷᱟᱹ ᱛᱮ ᱚᱱᱟ ᱥᱳᱞᱟᱨ ᱯᱷᱮᱱᱥ ᱠᱚ ᱮᱢᱟᱣ ᱠᱚᱣᱟ᱾ ᱟᱨ ᱟᱞᱮ ᱦᱚᱲ ᱫᱚ ᱚᱱᱛᱮ ᱚᱲᱟᱜ ᱥᱩᱨ ᱥᱩᱨ ᱛᱮ, ᱟᱞᱮ ᱚᱱᱟ ᱛᱤᱥ ᱦᱚᱸ ᱵᱟᱞᱮ ᱟᱸᱜᱚᱪᱟ, ᱟᱞᱮ ᱫᱚ ᱦᱟᱱᱟ ᱢᱟᱹᱴᱷᱟᱹᱨᱤ ᱜᱮ ᱞᱟᱜᱟᱣ ᱞᱮᱭᱟ ᱯᱩᱨᱩᱵ ᱱᱟᱠᱷᱟ ᱦᱚᱸ᱾ ᱱᱚᱝᱠᱟ ᱱᱚᱝᱠᱟᱛᱮ ᱱᱚᱣᱟ ᱡᱤᱛ ᱞᱮ ᱟᱸᱜᱚᱪ ᱞᱮᱠᱷᱟᱱ ᱢᱤᱫ ᱫᱤᱱ ᱦᱤᱞᱳᱜ ᱥᱚᱨᱠᱟᱨ ᱚᱠᱚᱭᱴᱟᱜ ᱪᱚ ᱞᱮᱧᱡᱟᱨ ᱥᱮ DFO ᱵᱩᱰᱷᱤ ᱥᱚᱨᱠᱟᱨ ᱵᱩᱰᱷᱤ ᱞᱮᱱᱠᱷᱟᱱ ᱱᱚᱜᱼᱚᱭ ᱱᱚᱣᱟ ᱜᱮ ᱦᱟᱸᱜ ᱱᱮᱥᱱᱟᱞ ᱯᱟᱨᱠ ᱵᱟᱣᱩᱱᱰᱟᱨᱤ ᱠᱚ ᱵᱮᱱᱟᱣ ᱞᱮᱭᱟ᱾ ᱟᱞᱮ ᱚᱱᱟ ᱛᱤᱥ ᱦᱚᱸ ᱵᱟᱞᱮ ᱟᱸᱜᱚᱪ ᱫᱟ᱾ ᱟᱞᱮ ᱫᱚ ᱡᱟᱦᱟᱸ ᱟᱞᱮ ᱦᱟᱱᱟ ᱱᱤᱛᱚᱜ ᱨᱟᱵᱷᱟ ᱟᱨ ᱦᱚᱲᱟᱜ ᱢᱮᱱᱟᱜ ᱚᱱᱟ ᱜᱮ ᱞᱟᱜᱟᱣ ᱞᱮ ᱠᱟᱱᱟ, ᱚᱱᱟ ᱜᱮ ᱞᱟᱜᱟᱣ ᱞᱮᱭᱟ, ᱵᱟᱞᱮ ᱢᱟᱱᱟᱜᱼᱟ᱾ ᱚᱱᱟ ᱪᱮᱛᱟᱱ ᱨᱮ ᱞᱟᱜᱟᱜ ᱠᱷᱟᱡ ᱡᱟᱦᱟᱸᱭ ᱥᱚᱨᱠᱟᱨ ᱛᱩᱞᱩᱡ ᱢᱤᱫ ᱵᱟᱨ ᱫᱚᱨᱠᱷᱟᱥᱛ ᱵᱮᱫᱨᱚ ᱠᱟᱛᱮ ᱨᱮᱦᱚᱸ ᱚᱱᱟ ᱞᱟᱹᱜᱤᱫ ᱞᱟᱜᱟᱣ ᱞᱮᱭᱟ ᱟᱞᱮ, ᱵᱟᱞᱮ ᱟᱸᱜᱚᱪᱟ᱾ ᱟᱨ ᱱᱤᱛ ᱧᱮᱞ ᱯᱮ, ᱱᱚᱣᱟ ᱫᱟᱜ ᱧᱩ ᱨᱮᱜᱮ ᱥᱚᱨᱠᱟᱨ ᱵᱟᱭ ᱮᱢᱚᱜ ᱠᱟᱱᱟ, ᱦᱚᱨ ᱰᱟᱦᱟᱨ ᱢᱚᱡᱽ ᱵᱟᱹᱱᱩᱜᱼᱟ, ᱱᱤᱛ ᱦᱚᱸ ᱥᱚᱨᱠᱟᱨ ᱚᱲᱟᱜ ᱡᱚᱛᱚ ᱦᱚᱲ ᱵᱟᱞᱮ ᱧᱟᱢ ᱠᱟᱫᱟ᱾ ᱟᱭᱢᱟ ᱞᱮᱠᱟ ᱨᱟᱡᱽᱱᱤᱛᱤ ᱟᱞᱮ ᱪᱮᱛᱟᱱ ᱨᱮ ᱥᱚᱨᱠᱟᱨᱮ ᱠᱟᱹᱢᱤ ᱠᱟᱱᱟ᱾ ᱠᱟᱨᱮᱱᱴ ᱵᱟᱹᱱᱩᱜᱼᱟ, ᱟᱫᱚᱢ ᱦᱚᱲᱟᱜ ᱵᱤᱯᱤᱮᱞ ᱵᱟᱹᱱᱩᱜᱼᱟ, ᱤᱱᱠᱩᱣᱟᱨᱤ ᱚᱱᱟ ᱫᱚ ᱵᱟᱭ ᱦᱤᱡᱩᱜ ᱠᱟᱱᱟ᱾ ᱡᱚᱠᱷᱚᱱ ᱦᱟᱸᱜ ᱵᱷᱳᱴ ᱦᱤᱡᱩᱜᱼᱟ, ᱩᱱ ᱡᱚᱠᱷᱚᱱ ᱫᱚ ᱤᱴᱩ ᱯᱟᱵᱚ, ᱤᱴᱩ ᱯᱟᱵᱚ, ᱤᱴᱩ ᱯᱟᱵᱚ, ᱟᱢᱟᱨ ᱞᱳᱠᱮ ᱵᱷᱳᱴ ᱡᱤᱠᱤᱞᱮ ᱤᱴᱩ ᱯᱟᱵᱚ, ᱚᱱᱟ ᱟᱹᱰᱤ ᱟᱹᱰᱤ ᱠᱟᱛᱷᱟ ᱟᱹᱰᱤ ᱫᱤᱱ ᱠᱷᱚᱱ ᱠᱚ ᱨᱚᱲ ᱮᱲᱮ ᱟᱠᱟᱫ ᱞᱮᱭᱟ᱾ ᱟᱞᱮ ᱚᱱᱟ ᱞᱮᱠᱟᱛᱮ ᱟᱞᱮ ᱚᱱᱟ ᱦᱚᱸ ᱞᱟᱜᱟᱣ ᱞᱮᱭᱟ᱾ ᱟᱨ ᱛᱤᱦᱤᱧ ᱫᱟᱜ ᱨᱮᱱᱟᱜ ᱡᱟᱦᱟᱸ ᱫᱚ ᱡᱚᱞ ᱡᱤᱵᱚᱱ ᱢᱤᱥᱚᱱ ᱡᱟᱦᱟᱸ ᱫᱚ ᱟᱹᱛᱩ ᱟᱹᱛᱩ ᱵᱩᱥᱛᱤ ᱵᱩᱥᱛᱤ ᱠᱚ ᱮᱢ ᱠᱟᱜ ᱠᱚᱣᱟ, ᱟᱞᱮ ᱛᱤᱱ ᱦᱟᱹᱵᱤᱡ ᱛᱮ ᱫᱷᱚᱨᱚᱢᱯᱩᱨ ᱱᱤᱛ ᱦᱚᱸ ᱵᱟᱝ ᱦᱮᱡ ᱠᱟᱱᱟ᱾ ᱦᱮᱡ ᱞᱮᱱ ᱛᱟᱦᱮᱸ ᱠᱟᱱ ᱜᱮᱭᱟ, ᱟᱛᱨᱟ ᱦᱟᱹᱵᱤᱡ ᱟᱯᱮ ᱵᱟᱯᱮ ᱧᱟᱢᱟ ᱢᱮᱱ ᱠᱟᱛᱮ ᱚᱱᱠᱟ ᱡᱟᱦᱟᱸᱭ ᱤᱱᱠᱩᱣᱟᱨᱤ ᱤᱫᱤ ᱠᱮᱫᱟ, ᱥᱟᱨᱵᱷᱮ ᱠᱮᱫᱟ, ᱩᱱᱤ ᱚᱱᱠᱟ ᱢᱮᱱ ᱠᱮᱫ ᱞᱮᱭᱟ ᱵᱚᱞᱮ ᱟᱯᱮ ᱫᱷᱚᱨᱚᱢᱯᱩᱨ ᱨᱮ ᱫᱚ ᱡᱚᱞ ᱡᱤᱵᱚᱱ ᱢᱤᱥᱚᱱ ᱵᱟᱯᱮ ᱧᱟᱢ ᱜᱮᱭᱟ᱾ ᱱᱚᱣᱟ ᱠᱟᱛᱷᱟ ᱟᱞᱮ ᱚᱱᱟ ᱦᱚᱸ ᱞᱟᱜᱟᱣ ᱞᱮᱭᱟ᱾ ᱟᱨ ᱱᱤᱛ ᱚᱠᱟᱴᱟᱜ ᱵᱟᱣᱩᱱᱰᱟᱨᱤ ᱟᱞᱮ ᱪᱟᱹᱨᱤᱭᱟᱹ ᱯᱷᱟᱞᱮ ᱟᱞᱮ ᱚᱠᱟᱴᱟᱜ ᱫᱚ ᱢᱤᱪᱚ ᱟᱨ ᱟᱵᱷᱟ ᱥᱤᱫᱷᱟᱹ ᱛᱮᱜᱮ ᱟᱞᱮ ᱱᱚᱣᱟ ᱞᱮ, ᱚᱱᱟ ᱜᱮᱞᱮ ᱦᱟᱛᱟᱣᱟ, ᱚᱱᱟ ᱜᱮ ᱞᱟᱜᱟᱣ ᱞᱮᱭᱟ᱾ ᱛᱤᱱᱟᱹᱜ ᱜᱟᱱ ᱦᱟᱥᱟ ᱢᱮᱱᱟᱜ ᱛᱟᱯᱮᱭᱟ ᱟᱯᱮ? ᱟᱞᱮ ᱴᱳᱴᱟᱞ ᱢᱮᱱᱟᱜ ᱛᱟᱞᱮᱭᱟ ᱱᱚᱰᱮ ᱡᱚᱛᱚ ᱛᱮ 850, 900 ᱵᱤᱜᱷᱟᱹ ᱢᱮᱱᱟᱜ ᱛᱟᱞᱮᱭᱟ᱾ ᱛᱤᱱᱟᱹᱜ ᱜᱷᱟᱨᱚᱸᱡᱽ ᱢᱮᱱᱟᱜ ᱯᱮᱭᱟ? ᱟᱞᱮ ᱢᱮᱱᱟᱜ ᱞᱮᱭᱟ ᱚᱸᱰᱮ 84 ᱜᱷᱟᱨᱚᱸᱡᱽ᱾